ᱛᱚ ᱡᱟᱡᱽᱯᱩᱨ ᱰᱤᱥᱴᱨᱤᱠᱴ ᱨᱮᱱᱟᱜ ᱴᱚᱢᱠᱟ ᱥᱩᱨ ᱨᱮ ᱱᱚᱣᱟ ᱫᱚ ᱱᱟᱦᱟᱜ ᱯᱟᱨᱠ ᱢᱤᱫᱴᱤᱡ ᱢᱮᱱᱟᱜᱼᱟ᱾ ᱱᱚᱣᱟ ᱫᱚ ᱯᱷᱚᱨᱮᱥᱴ ᱰᱤᱯᱟᱨᱴᱢᱮᱱᱴ ᱯᱟᱦᱴᱟ ᱠᱷᱚᱱ ᱵᱮᱱᱟᱣ ᱟᱠᱟᱱᱟ᱾ ᱛᱮᱦᱮᱧ ᱫᱚ ᱱᱟᱦᱟᱜ ᱱᱚᱰᱮ ᱦᱮᱡ ᱦᱩᱭ ᱟᱠᱟᱱᱟ᱾ ᱥᱟᱱᱟᱢ ᱠᱚᱜᱮ ᱡᱚᱦᱟᱨ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱫᱮᱞᱟ ᱵᱚ ᱛᱚᱵᱮ ᱱᱚᱣᱟ ᱯᱟᱨᱠ ᱵᱷᱤᱛᱨᱤ ᱵᱚ ᱵᱚᱞᱚᱱᱟ, ᱟᱨ ᱱᱚᱣᱟ ᱯᱟᱨᱠ ᱪᱮᱫ ᱞᱮᱠᱟ ᱠᱚ ᱥᱟᱡᱟᱣ ᱠᱟᱜᱼᱟ, ᱪᱮᱫ ᱞᱮᱠᱟ ᱠᱚ ᱵᱮᱱᱟᱣ ᱠᱟᱜᱼᱟ, ᱚᱱᱟ ᱡᱚᱛᱚ ᱦᱚᱲ ᱛᱮᱜᱮ ᱵᱚ ᱧᱮᱞ ᱥᱟᱸᱜᱮᱭᱟ᱾ ᱛᱚ ᱱᱚᱣᱟ ᱫᱚ ᱱᱟᱦᱟᱜ ᱯᱟᱨᱠ ᱨᱮᱱᱟᱜ ᱮᱱᱴᱨᱤ ᱜᱮᱴ ᱠᱟᱱᱟ᱾ ᱟᱨ ᱱᱚᱣᱟ ᱫᱚ ᱱᱟᱦᱟᱜ ᱵᱩᱨᱩᱰᱤ ᱟᱹᱛᱩ ᱥᱩᱨ ᱨᱮ ᱱᱚᱣᱟ ᱯᱟᱨᱠ ᱫᱚ ᱢᱮᱱᱟᱜᱼᱟ᱾ ᱯᱟᱨᱠ ᱨᱮᱱᱟᱜ ᱥᱢᱨᱩᱛᱤ ᱯᱷᱚᱞᱚᱠ ᱠᱟᱱᱟ ᱱᱚᱣᱟ ᱫᱚ᱾ ᱫᱮᱞᱟ ᱵᱚ ᱵᱷᱤᱛᱨᱤ ᱱᱤᱛᱚᱝ ᱫᱚᱵᱚ ᱵᱚᱞᱚ ᱞᱮᱱ ᱜᱮ᱾ ᱛᱚ ᱜᱮᱴ ᱠᱷᱚᱱ ᱵᱷᱤᱛᱨᱤ ᱵᱚᱞᱚ ᱠᱟᱛᱮ ᱱᱟᱦᱟᱜ ᱱᱚᱜᱼᱚ ᱱᱚᱣᱟ ᱯᱟᱦᱴᱟ, ᱱᱚᱣᱟ ᱯᱟᱦᱴᱟ ᱦᱚᱸ, ᱱᱚᱜᱼᱚ ᱱᱚᱣᱟ ᱯᱟᱦᱴᱟ ᱵᱚ ᱵᱚᱞᱚ ᱞᱮᱱ ᱜᱮ᱾ ᱱᱚᱜᱼᱚ ᱱᱚᱝᱠᱟᱱ ᱢᱩᱨᱛᱤ ᱠᱚᱠᱚ ᱵᱮᱱᱟᱣ ᱟᱠᱟᱫ ᱠᱚᱣᱟ᱾ ᱟᱨ ᱱᱚᱰᱮ ᱫᱩᱲᱩᱵ ᱵᱟᱲᱟ ᱵᱟᱠᱷᱨᱟ ᱡᱟᱭᱜᱟ ᱦᱚᱸ ᱢᱮᱱᱟᱜᱼᱟ᱾ ᱟᱨ ᱱᱮᱛᱟᱨ ᱫᱚ ᱱᱟᱦᱟᱜ ᱥᱤᱛᱩᱝ ᱫᱤᱱ ᱦᱮᱡ ᱤᱫᱤᱭᱮᱱᱟ, ᱚᱱᱟᱛᱮ ᱜᱷᱟᱥ ᱠᱚ ᱜᱚᱡ ᱟᱠᱟᱱᱟ ᱱᱟᱦᱟᱜ, ᱜᱷᱟᱥ ᱠᱚ᱾ ᱛᱚ ᱱᱚᱣᱟ ᱯᱟᱨᱠ ᱱᱟᱦᱟᱜ, ᱱᱚᱣᱟ ᱫᱚ ᱯᱷᱚᱨᱮᱥᱴ ᱰᱤᱯᱟᱨᱴᱢᱮᱱᱴ ᱯᱟᱦᱴᱟ ᱠᱷᱚᱱ ᱵᱮᱱᱟᱣ ᱟᱠᱟᱱᱟ᱾ ᱟᱨ ᱱᱚᱣᱟ ᱯᱟᱦᱴᱟ ᱵᱚᱱ ᱧᱮᱞ ᱞᱮᱠᱷᱟᱱ, ᱱᱚᱣᱟ ᱫᱚ ᱪᱮᱫ ᱨᱮᱱᱟᱜ ᱠᱚ ᱵᱮᱱᱟᱣ ᱟᱠᱟᱫᱼᱟ? ᱱᱚᱣᱟ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ, ᱱᱚᱣᱟ ᱫᱚ ᱪᱮᱫ ᱨᱮᱱᱟᱜ ᱠᱟᱱᱟ? ᱧᱮᱞᱮᱫ ᱟᱢ? ᱪᱮᱫ ᱨᱮᱱᱟᱜ ᱠᱟᱱᱟ? ᱪᱮᱫ ᱨᱮᱱᱟᱜ ᱠᱚ ᱵᱮᱱᱟᱣ ᱟᱠᱟᱫᱼᱟ? ᱜᱷᱟᱥᱚ ᱫᱚ ᱵᱟᱝ ᱠᱟᱱᱟ᱾ ᱠᱚᱯᱲᱟ᱾ ᱱᱚᱰᱮ ᱦᱚᱸ ᱰᱟᱹᱨᱤ ᱠᱚ ᱛᱚᱞᱚᱜ ᱯᱮᱧ ᱢᱮᱱᱮᱫᱼᱟ᱾ ᱱᱚᱣᱟ ᱰᱟᱹᱨᱤ ᱧᱮᱞᱛᱮ ᱥᱟᱹᱨᱤ ᱩᱛᱟᱹᱨ ᱰᱟᱹᱨᱤ ᱞᱮᱠᱟ ᱜᱮᱢ ᱵᱩᱡᱷᱟᱹᱣᱟ᱾ ᱱᱚᱰᱮ ᱠᱷᱚᱱ ᱫᱚ ᱚᱱᱠᱟ ᱜᱤᱧ ᱵᱩᱡᱷᱟᱹᱣ ᱠᱮᱫᱼᱟ᱾ ᱛᱚ ᱫᱮᱞᱟ ᱵᱚ ᱢᱟᱲᱟᱝ ᱥᱮᱫ ᱟᱨ ᱜᱮᱵᱚ ᱥᱮᱱ ᱞᱮᱱ ᱜᱮ᱾ ᱟᱨ ᱱᱚᱣᱟ ᱯᱟᱦᱴᱟ ᱨᱮ ᱟᱠᱚᱨᱮᱱ ᱥᱴᱟᱯ ᱠᱚ ᱯᱟᱞᱮᱱᱚᱜ ᱠᱚ ᱛᱟᱦᱮᱱ ᱠᱟᱱᱟ ᱦᱟᱸᱜ᱾ ᱱᱚᱰᱮ ᱦᱚᱸ ᱮᱠᱪᱩᱭᱮᱞᱤ ᱦᱩᱭᱩᱜ ᱨᱮᱱᱟᱜ ᱠᱟᱛᱷᱟ ᱦᱩᱱᱟᱹᱝ, ᱱᱚᱰᱮ ᱦᱚᱸ ᱵᱟᱦᱟ ᱫᱟᱨᱮ ᱠᱚᱠᱚ ᱨᱚᱦᱚᱭ ᱨᱮᱱᱟᱜ ᱠᱟᱛᱷᱟ ᱱᱚᱣᱟ ᱪᱟᱨᱤ ᱯᱟᱠ ᱨᱮ, ᱦᱮᱸ, ᱟᱹᱰᱤ ᱱᱟᱯᱟᱭᱚᱜᱼᱟ ᱦᱩᱱᱟᱹᱝ᱾ ᱱᱟᱣᱟ ᱯᱟᱨᱠ ᱠᱟᱱᱟ ᱪᱮ ᱵᱩᱡᱷᱟᱹᱣ? ᱛᱟᱯᱚᱨᱮ ᱛᱤᱱᱟᱹᱜ ᱯᱷᱚᱸᱰ ᱦᱮᱡ ᱞᱮᱱ ᱛᱟᱦᱮᱸᱫ, ᱤᱱᱟᱹ ᱠᱚ ᱪᱟᱵᱟ ᱵᱟᱲᱟᱭᱮᱱ ᱠᱷᱟᱱ ᱟᱨ ᱱᱟᱦᱟᱜ ᱟᱯᱮ ᱱᱚᱣᱟ ᱨᱮ ᱥᱚᱛᱚᱱᱛᱨᱚ ᱦᱩᱱᱟᱹᱝ ᱞᱮᱵᱚᱨ ᱠᱚ ᱛᱟᱦᱮᱱᱟ ᱛᱤᱱᱟᱹᱜ ᱜᱟᱱ? ᱱᱚᱰᱮ ᱦᱩᱱᱟᱹᱝ ᱴᱤᱠᱤᱴ ᱥᱤᱥᱴᱮᱢᱚᱜ ᱠᱷᱟᱱ ᱫᱚ ᱦᱩᱱᱟᱹᱝ ᱤᱱᱟᱹ ᱯᱩᱭᱥᱟᱹ ᱛᱮᱜᱮ? ᱤᱱᱟᱹ ᱯᱩᱭᱥᱟᱹ ᱛᱮᱜᱮ ᱦᱩᱭᱩᱜᱼᱟ᱾ ᱟᱫᱚ ᱴᱤᱠᱤᱴ ᱢᱟ ᱵᱟᱠᱚ ᱴᱤᱠᱤᱴᱮᱜᱼᱟ᱾ ᱪᱮᱫ ᱫᱟᱨᱮ ᱠᱟᱱᱟ ᱱᱚᱣᱟ ᱫᱚ? ᱩᱠᱩᱨ ᱚᱠᱟ? ᱱᱚᱣᱟ ᱫᱚ ᱫᱟᱨᱮ ᱫᱚ ᱵᱟᱝ, ᱥᱤᱢᱮᱱᱴ ᱨᱮᱱᱟᱜ ᱠᱟᱱᱟ᱾ ᱵᱮᱱᱟᱣ ᱟᱠᱟᱱᱟ᱾ ᱦᱳᱭ, ᱯᱩᱨᱟ᱾ ᱥᱟᱹᱨᱤ ᱩᱛᱟᱹᱨ ᱫᱟᱨᱮ ᱞᱮᱠᱟ ᱜᱮᱢ ᱵᱩᱡᱷᱟᱹᱣᱟ᱾ ᱨᱚᱦᱚᱲ ᱫᱟᱨᱮ ᱞᱮᱠᱟ᱾ ᱵᱮᱥ ᱢᱟ, ᱵᱮᱥ ᱵᱮᱥᱟᱜ ᱢᱟ ᱱᱚᱜᱼᱚ ᱱᱚᱣᱟ ᱠᱚᱨᱮ ᱢᱮᱱᱟᱜᱼᱟ᱾ ᱱᱮᱛᱟᱨ ᱫᱚ ᱟᱨ ᱱᱚᱣᱟ ᱥᱟᱯᱷᱟ ᱥᱩᱛᱟᱹᱨ ᱦᱚᱸ ᱯᱟᱞᱮᱱ ᱵᱟᱠᱚ ᱥᱟᱯᱷᱟ ᱥᱩᱛᱟᱹᱨᱮᱜᱼᱟ᱾ ᱥᱟᱠᱟᱢ ᱠᱚ ᱧᱩᱨ ᱯᱮᱨᱮᱡ ᱟᱠᱟᱱᱟ᱾ ᱱᱚᱣᱟ ᱫᱚ ᱱᱟᱦᱟᱜ ᱮᱱᱴᱨᱤ ᱜᱮᱴ᱾ ᱫᱮᱞᱟ ᱵᱚ ᱦᱟᱱᱟ ᱵᱷᱤᱛᱨᱤ ᱥᱮᱫ ᱟᱨᱦᱚᱸ ᱵᱚ ᱵᱚᱞᱚ ᱤᱫᱤ ᱞᱮᱱ ᱜᱮ᱾ ᱛᱚ ᱰᱟᱥᱴᱵᱤᱱ ᱱᱚᱜᱼᱚ ᱱᱚᱰᱮ ᱱᱟᱦᱟᱜ ᱠᱚ ᱫᱚᱦᱚ ᱟᱠᱟᱜᱼᱟ᱾ ᱟᱨ ᱱᱚᱣᱟ ᱯᱟᱥᱴᱟ ᱨᱮᱫᱚ ᱫᱳᱲᱤ ᱠᱚ ᱵᱮᱱᱟᱣ ᱟᱠᱟᱜᱼᱟ ᱱᱟᱦᱟᱜ᱾ ᱟᱨ ᱱᱟᱛᱮ ᱨᱮᱫᱚ ᱛᱚ ᱵᱷᱟᱨᱚᱛ ᱢᱟᱱᱚᱪᱤᱛᱨᱚ ᱱᱟᱦᱟᱜ ᱠᱚ ᱵᱮᱱᱟᱣ ᱟᱠᱟᱜᱼᱟ ᱱᱚᱛᱮ ᱨᱮᱫᱚ᱾ ᱱᱚᱣᱟ ᱫᱚ ᱱᱟᱦᱟᱜ ᱵᱷᱟᱨᱚᱛ ᱢᱟᱱᱚᱪᱤᱛᱨᱚ ᱠᱟᱱᱟ ᱱᱚᱣᱟ ᱯᱟᱥᱴᱟ ᱨᱮ᱾ ᱟᱨ ᱱᱚᱣᱟ ᱯᱟᱥᱴᱟ ᱨᱮᱫᱚ ᱫᱳᱲᱤ ᱠᱚᱠᱚ ᱵᱮᱱᱟᱣ ᱟᱠᱟᱜᱼᱟ᱾ ᱜᱷᱟᱥ ᱠᱚ ᱜᱚᱡ ᱤᱫᱤᱭᱮᱱᱟ᱾ ᱱᱮᱛᱟᱨ ᱵᱟᱹᱭ ᱵᱟᱹᱭᱛᱮ ᱥᱤᱛᱩᱝ ᱫᱤᱱ ᱦᱤᱡᱩᱜ ᱠᱟᱱᱟ ᱟᱨ ᱱᱚᱣᱟ ᱨᱮᱱᱟᱜ ᱨᱚᱠᱷᱚᱱ ᱵᱮᱠᱷᱚᱱ ᱦᱚᱸ ᱴᱷᱤᱠ ᱥᱮ ᱵᱟᱠᱚ ᱠᱚᱨᱟᱣᱮᱫ ᱛᱮ ᱱᱚᱣᱟ ᱯᱟᱨᱠ ᱦᱚᱸ ᱵᱟᱹᱭ ᱵᱟᱹᱭᱛᱮ ᱠᱷᱟᱨᱟᱯ ᱤᱫᱤᱜ ᱠᱟᱱᱟ᱾ ᱱᱚᱜᱼᱚ ᱱᱚᱝᱠᱟ ᱛᱟᱨᱟᱥᱤᱧ ᱡᱚᱦᱚᱜ ᱦᱮᱡ ᱠᱟᱛᱮ ᱜᱮ ᱱᱚᱰᱮ ᱠᱟᱹᱴᱤᱡ ᱨᱤᱞᱟᱠᱥ ᱫᱷᱟᱨᱟ ᱵᱩᱡᱷᱟᱹᱜᱼᱟ᱾ ᱛᱚ ᱦᱚᱲ ᱦᱚᱸ ᱩᱱᱟᱹᱜ ᱫᱚ ᱵᱟᱠᱚ ᱧᱮᱞᱚᱜ ᱠᱟᱱᱟ, ᱟᱹᱰᱤ ᱟᱫ ᱛᱩᱫ ᱜᱮ ᱦᱚᱲ ᱠᱚ ᱦᱤᱡᱩᱜ ᱠᱟᱱᱟ ᱱᱚᱝᱠᱟ ᱯᱷᱳᱴᱳ ᱵᱟᱲᱟ ᱵᱟᱠᱷᱨᱟ, ᱥᱮᱞᱯᱷᱤ ᱵᱟᱲᱟ ᱵᱟᱠᱷᱨᱟ᱾ ᱛᱚ ᱱᱟᱦᱟᱜ ᱱᱚᱣᱟ ᱫᱟᱨᱮ ᱵᱩᱴᱟᱹ ᱨᱮ ᱵᱩᱫᱽᱫᱷᱚ ᱢᱩᱨᱛᱤ ᱠᱚ ᱵᱮᱱᱟᱣ ᱟᱠᱟᱫᱼᱟ᱾ ᱦᱟᱱᱟ ᱢᱟᱲᱟᱝ ᱫᱷᱟᱣ ᱦᱮᱡ ᱡᱚᱦᱚᱜ ᱫᱚ ᱱᱚᱜᱼᱚ ᱱᱚᱝᱠᱟᱛᱮ ᱵᱟᱦᱟ ᱫᱟᱨᱮ ᱠᱚ ᱛᱟᱦᱮᱸ ᱠᱟᱱ ᱛᱟᱦᱮᱸᱫ᱾ ᱛᱚ ᱱᱚᱰᱮ ᱫᱟᱨᱮ ᱵᱩᱴᱟᱹ ᱨᱮ ᱵᱩᱫᱽᱫᱷᱚᱣᱟᱜ ᱢᱩᱨᱛᱤ ᱠᱚ ᱵᱮᱱᱟᱣ ᱟᱠᱟᱫᱼᱟ᱾ ᱟᱨ ᱱᱚᱣᱟ ᱯᱟᱥᱴᱟ ᱨᱮᱫᱚ ᱡᱚᱛᱚ ᱮᱱᱮᱡ ᱡᱚᱝ ᱵᱟᱠᱷᱨᱟ, ᱜᱤᱫᱽᱨᱟᱹ ᱮᱱᱮᱡ ᱡᱚᱝ ᱵᱟᱠᱷᱨᱟ ᱫᱚᱲᱤ ᱠᱚ ᱵᱮᱱᱟᱣ ᱟᱠᱟᱫᱼᱟ᱾ ᱟᱨ ᱯᱟᱨᱠ ᱨᱮᱱᱟᱜ ᱵᱷᱤᱛᱨᱤ ᱱᱚᱜᱼᱚᱭ ᱵᱚᱱ ᱧᱮᱞ ᱠᱮᱜᱼᱟ, ᱱᱟᱯᱟᱭ ᱫᱚ ᱱᱟᱯᱟᱭ ᱜᱮᱭᱟ᱾ ᱟᱨ ᱱᱚᱣᱟ ᱨᱮᱱᱟᱜ ᱨᱚᱠᱷᱚᱱᱟ ᱵᱮᱠᱷᱚᱱ ᱵᱟᱭ ᱦᱩᱭ ᱫᱟᱲᱮᱭᱟᱜ ᱠᱟᱱᱟ᱾ ᱛᱚ ᱱᱚᱣᱟ ᱯᱟᱥᱴᱟ ᱱᱤᱛᱚᱝ ᱫᱚᱵᱚᱱ ᱧᱮᱞᱟ᱾ ᱦᱟᱹᱛᱤ᱾ ᱦᱟᱹᱛᱤ, ᱱᱚᱰᱮ ᱠᱷᱟᱹᱞᱤ ᱵᱚᱱᱭᱚ ᱡᱚᱱᱛᱩ ᱜᱮ ᱢᱮᱱᱟᱜ ᱠᱚᱣᱟ᱾ ᱟᱨ ᱦᱟᱸᱜ ᱱᱟᱛᱮ ᱨᱮ ᱪᱮᱴᱨᱟ ᱥᱟᱞᱟᱜ ᱛᱮ ᱦᱚᱯᱚᱱ᱾ ᱵᱟᱱᱟ ᱪᱮ? ᱵᱟᱱᱟ᱾ ᱛᱚ ᱱᱚᱜᱼᱚ ᱱᱚᱣᱟ ᱯᱟᱥᱴᱟ ᱨᱮᱱᱟᱜ ᱦᱟᱹᱛᱤ ᱠᱚᱠᱚ ᱵᱮᱱᱟᱣ ᱟᱠᱟᱫ ᱠᱚᱣᱟ᱾ ᱟᱨ ᱱᱚᱣᱟ ᱯᱟᱥᱴᱟ ᱨᱮ ᱫᱚ ᱵᱟᱱᱟ ᱠᱚ ᱟᱨ ᱦᱚᱨᱤᱬ ᱠᱚ, ᱦᱟᱱᱟ ᱯᱟᱥᱴᱟ ᱨᱮ ᱦᱟᱱᱮ ᱡᱮᱵᱽᱨᱟ ᱠᱚ ᱢᱮᱱᱟᱜ ᱠᱚᱣᱟ᱾ ᱱᱩᱠᱤᱱ ᱫᱚ ᱱᱟᱦᱟᱜ ᱪᱮᱴᱨᱟ᱾ ᱱᱚᱜᱼᱚ ᱱᱚᱣᱟ ᱯᱟᱥᱴᱟ ᱨᱮ ᱦᱟᱹᱛᱤ ᱟᱨ ᱱᱩᱭ ᱱᱚᱰᱮ ᱵᱟᱱᱟ᱾ ᱱᱟᱜ ᱱᱟᱛᱮ ᱨᱮ ᱦᱚᱨᱤᱬ᱾ ᱩᱱᱤ ᱫᱚ ᱪᱤᱞᱤ? ᱥᱤᱢᱯᱟᱧᱡᱤ᱾ ᱱᱟᱹᱭ, ᱱᱟᱹᱭ ᱫᱚ? ᱱᱟᱹᱭ ᱢᱟᱨᱟᱝᱤᱡ᱾ ᱚᱦᱚᱸ, ᱩᱴᱟᱹ ᱫᱚ ᱵᱟᱝᱟ, ᱡᱤᱨᱟᱯ᱾ ᱡᱮᱵᱽᱨᱟ ᱫᱚ ᱦᱟᱹᱱᱠᱩ᱾ ᱱᱩᱠᱩ ᱫᱚ ᱡᱤᱨᱟᱯ᱾ ᱡᱤᱨᱟᱯ ᱠᱟᱱᱟ ᱠᱚ, ᱱᱩᱠᱩ ᱡᱮᱵᱽᱨᱟ ᱫᱚᱠᱚ ᱢᱮᱛᱟ ᱠᱚᱣᱟ᱾ ᱦᱮᱸ, ᱱᱩᱠᱩ᱾ ᱪᱤᱛᱨᱟᱹ ᱠᱟᱵᱟᱨ ᱠᱚ, ᱱᱩᱠᱩ ᱫᱚ ᱡᱮᱵᱽᱨᱟ᱾ ᱩᱱᱤ ᱫᱚ ᱡᱤᱨᱟᱯ, ᱢᱟᱱᱮ ᱱᱩᱠᱩ ᱫᱚ ᱯᱩᱨᱟᱹ ᱵᱟᱹᱞ ᱵᱟᱹᱞ ᱠᱚ ᱫᱚᱱᱟ᱾ ᱦᱚᱸ, ᱩᱰᱤ ᱯᱚᱦᱚ ᱠᱚ ᱯᱷᱟᱸᱫᱟ ᱠᱚᱣᱟ᱾ ᱱᱮᱥᱱᱟᱞ ᱡᱤᱭᱳᱜᱨᱟᱯᱷᱤ ᱨᱮ ᱵᱟᱝ᱾ ᱵᱩᱰᱷᱤ ᱟᱭᱳ ᱢᱤᱫᱴᱤᱡ ᱱᱟᱦᱟᱜ ᱠᱚ ᱵᱮᱱᱟᱣ ᱟᱠᱟᱫᱮᱭᱟ, ᱫᱟᱨᱮ ᱵᱩᱴᱟᱹ ᱨᱮ ᱫᱩᱲᱩᱵ ᱟᱠᱟᱱᱟᱭ᱾ ᱟᱨ ᱱᱚᱣᱟ ᱯᱟᱥᱴᱟ ᱨᱮᱫᱚ ᱫᱚᱲᱤ ᱠᱚ ᱢᱮᱱᱟᱜᱼᱟ ᱱᱟᱦᱟᱜ᱾ ᱰᱷᱤᱞᱟᱹᱝᱚᱜ ᱠᱟᱱᱟᱭ ᱛᱟᱹᱞᱤᱧ ᱱᱟᱦᱟᱜ᱾ ᱠᱟᱴᱟ ᱛᱟᱢ ᱵᱟᱭ ᱥᱮᱴᱮᱨᱚᱜ ᱠᱟᱱᱟ? ᱮᱱᱮᱡ ᱧᱚᱜ ᱢᱮ ᱠᱟᱹᱴᱤᱡ᱾ ᱛᱚ ᱜᱤᱫᱽᱨᱟᱹ ᱰᱷᱤᱞᱟᱹᱝ ᱠᱟᱱᱟ ᱱᱟᱦᱟᱜ ᱱᱚᱣᱟ ᱫᱚ, ᱥᱮᱬᱟ ᱦᱟᱲᱟᱢ ᱰᱷᱤᱞᱟᱹᱣ ᱛᱮᱫᱚ ᱜᱟᱱᱚᱜᱼᱟ᱾ ᱟᱨ ᱱᱚᱣᱟ ᱯᱟᱨᱠ ᱨᱮᱱᱟᱜ ᱱᱚᱣᱟ ᱯᱟᱥᱴᱟ ᱨᱮ ᱚᱱᱟ ᱫᱚ ᱢᱚᱦᱩ ᱪᱟᱥ ᱵᱟᱠᱷᱨᱟ ᱠᱚ ᱠᱚᱨᱟᱣ, ᱚᱱᱟ ᱫᱚᱠᱚ ᱟᱠᱟ ᱟᱠᱟ ᱪᱮ? ᱦᱟᱱᱮ ᱵᱚᱠᱥ᱾ ᱛᱚ ᱱᱚᱛᱮ ᱨᱮ ᱢᱤᱫᱴᱤᱡ ᱦᱟᱲᱟᱢ ᱦᱚᱲ ᱱᱟᱦᱟᱜ ᱢᱮᱱᱟᱭᱟ, ᱱᱩᱭ ᱫᱟᱨᱮ ᱵᱩᱴᱟᱹ ᱨᱮ ᱫᱩᱲᱩᱵ ᱟᱠᱟᱱᱟᱭ᱾ ᱱᱚᱣᱟ ᱥᱩᱨ ᱨᱮᱜᱮ ᱢᱚᱦᱩ ᱪᱟᱥ ᱞᱟᱹᱜᱤᱫ ᱵᱚᱠᱥ ᱢᱤᱫᱴᱤᱡ ᱠᱚ ᱫᱚᱦᱚ ᱟᱠᱟᱫᱼᱟ᱾ ᱱᱚᱜᱼᱚᱭ ᱱᱚᱜᱼᱚ ᱱᱚᱝᱠᱟᱱᱟᱜ ᱵᱚᱠᱥ ᱢᱚᱦᱩ ᱪᱟᱥ ᱵᱟᱠᱷᱨᱟ᱾ ᱢᱚᱦᱩ ᱜᱮᱛᱚ ᱵᱟᱠᱚ ᱧᱮᱞᱚᱜ ᱠᱟᱱᱟ᱾ ᱢᱚᱦᱩ ᱜᱮᱛᱚ ᱵᱟᱠᱚ ᱫᱷᱚᱨᱟᱣ ᱟᱠᱟᱫ᱾ ᱛᱚ ᱱᱚᱣᱟ ᱯᱟᱨᱠ ᱟᱯᱮ ᱯᱮ ᱦᱤᱡᱩᱜ ᱠᱷᱟᱱ ᱫᱚ, ᱨᱟᱵᱟᱝ ᱫᱤᱱ ᱦᱤᱡᱩᱜ ᱠᱷᱟᱱ ᱫᱚ ᱱᱚᱰᱮ ᱡᱚᱛᱚᱣᱟᱜ ᱜᱮ ᱢᱟᱱᱮ ᱴᱷᱤᱠ ᱴᱷᱟᱠ ᱜᱮ ᱵᱩᱡᱷᱟᱹᱜᱼᱟ᱾ ᱟᱨ ᱱᱮᱛᱟᱨ ᱫᱚ ᱥᱤᱛᱩᱝ ᱤᱫᱤᱜᱼᱟ ᱪᱮ, ᱚᱱᱟᱛᱮ ᱜᱷᱟᱥ ᱠᱚ ᱜᱚᱡ ᱤᱫᱤᱜ ᱠᱟᱱᱟ᱾ ᱛᱚ ᱱᱚᱜᱼᱚ ᱱᱚᱝᱠᱟ ᱵᱚᱱ ᱧᱮᱞ ᱵᱟᱲᱟ ᱠᱮᱜᱼᱟ᱾ ᱟᱨ ᱱᱚᱣᱟ ᱯᱟᱨᱠ ᱫᱚ ᱱᱟᱦᱟᱜ ᱱᱚᱣᱟ ᱫᱚ ᱪᱮᱫ ᱠᱚ ᱢᱮᱛᱟᱜᱼᱟ? ᱢᱟᱦᱟᱜᱤᱨᱤ ᱵᱩᱨᱩ ᱵᱟᱝ? ᱦᱮᱸ, ᱟᱨ ᱱᱚᱣᱟ ᱯᱟᱥᱴᱟ ᱨᱮ ᱱᱟᱦᱟᱜ ᱢᱟᱦᱟᱜᱤᱨᱤ ᱵᱩᱨᱩ ᱢᱮᱱᱟᱜᱼᱟ᱾ ᱱᱚᱣᱟ ᱵᱩᱨᱩ ᱫᱚ ᱞᱟᱜᱟᱣ ᱠᱟᱱᱟ ᱦᱟᱱᱮ ᱰᱩᱵᱨᱤ ᱫᱷᱟᱹᱨᱤᱡ, ᱰᱩᱵᱨᱤ ᱵᱷᱤᱲᱟᱹ ᱫᱷᱟᱹᱨᱤᱡ ᱱᱟᱦᱟᱜ ᱱᱚᱣᱟ ᱢᱟᱦᱟᱜᱤᱨᱤ ᱵᱩᱨᱩ ᱞᱟᱜᱟᱣ ᱠᱟᱱᱟ᱾ ᱱᱚᱣᱟ ᱛᱟᱞᱟᱨᱮ ᱱᱚᱣᱟ ᱯᱟᱨᱠ ᱫᱚ ᱱᱟᱦᱟᱜ ᱢᱮᱱᱟᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱱᱩᱱᱟᱹᱜ ᱱᱟᱯᱟᱭ ᱯᱟᱨᱠ᱾ ᱟᱨ ᱯᱟᱨᱠ ᱨᱮᱱᱟᱜ ᱱᱤᱱᱟᱹᱜ ᱫᱷᱟᱨᱟ ᱡᱟᱭᱜᱟ ᱜᱮ ᱱᱟᱦᱟᱜ᱾ ᱟᱨ ᱛᱚ ᱱᱚᱣᱟ ᱵᱷᱤᱰᱤᱭᱳ ᱱᱟᱦᱟᱜ ᱪᱮᱫ ᱞᱮᱠᱟ ᱵᱚᱱ ᱵᱩᱡᱷᱟᱹᱣ ᱠᱮᱜᱼᱟ, ᱠᱚᱢᱮᱱᱴ ᱠᱟᱛᱮ ᱛᱟᱵᱚ ᱞᱟᱹᱭ ᱯᱮ᱾ ᱟᱨ ᱵᱷᱤᱰᱤᱭᱳ ᱞᱟᱭᱤᱠ ᱯᱮ, ᱥᱮᱭᱟᱨ ᱯᱮ᱾ ᱟᱨ ᱡᱟᱦᱟᱸᱭ ᱜᱮ ᱱᱚᱣᱟ ᱪᱮᱱᱮᱞ ᱛᱮ ᱱᱟᱣᱟ ᱜᱮ ᱱᱟᱦᱟᱜ ᱵᱚᱱ ᱦᱮᱡ ᱟᱠᱟᱱ ᱠᱷᱟᱱ, ᱩᱱᱠᱩ ᱫᱚ ᱪᱮᱱᱮᱞ ᱛᱟᱵᱚᱱ ᱥᱟᱵᱥᱠᱨᱟᱭᱤᱵ ᱯᱮ ᱟᱨ ᱵᱮᱞ ᱟᱭᱠᱚᱱ ᱚᱛᱟᱭ ᱯᱮ᱾ ᱤᱱᱟᱹ ᱫᱚ ᱡᱟᱦᱟᱸ ᱛᱤᱱ ᱨᱮ ᱤᱧ ᱱᱟᱣᱟ ᱵᱷᱤᱰᱤᱭᱳᱧ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱨᱮ ᱟᱯᱮ ᱴᱷᱮᱱ ᱛᱟᱵᱚ ᱥᱮᱴᱮᱨᱚᱜᱼᱟ ᱟᱨ ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱧᱮᱞ ᱨᱮᱱᱟᱜ ᱛᱟᱠ ᱠᱚ ᱧᱟᱢ ᱫᱟᱲᱮᱭᱟᱜᱼᱟ᱾ ᱛᱚ ᱵᱷᱤᱰᱤᱭᱳ ᱵᱚᱱ ᱧᱮᱞ ᱯᱩᱨᱟᱹᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾